ᱥᱟᱸᱜᱮ ᱢᱮᱱᱮᱛ ᱟᱹᱲᱟᱹ ᱟᱨ ᱵᱟᱝ ᱢᱟᱞᱴᱤᱯᱩᱞ ᱢᱤᱱᱤᱝ ᱣᱟᱨᱰᱥ᱾ ᱟᱹᱲᱟᱹ ᱫᱚ ᱢᱤᱫᱴᱟᱝ, ᱤᱠᱷᱟᱹᱱ ᱚᱱᱟ ᱨᱮᱱᱟᱜ ᱢᱮᱱᱮᱛ ᱫᱚ ᱟᱹᱰᱤ ᱞᱮᱠᱟ, ᱚᱱᱟ ᱜᱮᱵᱚᱱ ᱧᱮᱞᱟ᱾ ᱚᱛᱮ, ᱢᱤᱫ ᱢᱟᱦᱟ ᱧᱩᱛᱩᱢ᱾ ᱚᱛᱮ, ᱟᱛᱮᱱ᱾ ᱚᱦᱚ, ᱦᱟᱦᱟᱲᱟ ᱛᱮ ᱢᱮᱱ᱾ ᱚᱦᱚ, ᱵᱟᱝ ᱜᱟᱱᱚᱜ᱾ ᱟᱹᱛᱩ, ᱫᱟᱜ ᱨᱮ ᱞᱤᱸᱜᱤᱱ ᱟᱹᱛᱩ, ᱴᱚᱞᱟ᱾ ᱟᱫᱟ, ᱢᱚᱥᱞᱟ ᱫᱟ᱾ ᱟᱫᱟ, ᱞᱟᱹᱠᱛᱤ ᱞᱮᱠᱟ ᱥᱤᱵᱤᱞ᱾ ᱟᱞᱟᱝ, ᱟᱢ ᱟᱨ ᱤᱧ᱾ ᱟᱞᱟᱝ, ᱢᱚᱪᱟ ᱟᱞᱟᱝ᱾ ᱟᱲᱟᱜ, ᱡᱚᱢᱟᱜ ᱥᱟᱠᱟᱢ᱾ ᱟᱲᱟᱜ, ᱯᱷᱩᱨᱜᱟᱹᱞ ᱟᱨ ᱵᱟᱝ ᱛᱤ ᱚᱪᱚᱜ᱾ ᱤᱯᱤᱞ, ᱥᱮᱨᱢᱟ ᱨᱮ ᱡᱤᱲᱤᱵᱚᱜ ᱠᱚ᱾ ᱤᱯᱤᱞ, ᱫᱟᱞ ᱞᱟᱹᱜᱤᱫ ᱛᱤ ᱟᱨ ᱵᱟᱝ ᱦᱟᱯᱟ ᱫᱮᱠᱷᱟᱣ᱾ ᱤᱪᱟᱹᱜ, ᱢᱤᱫ ᱫᱟᱨᱮ᱾ ᱤᱪᱟᱹᱜ, ᱤᱪᱟᱹᱜ ᱦᱟᱹᱠᱩ᱾ ᱩᱫ, ᱡᱚᱢᱟᱜ ᱩᱫ᱾ ᱩᱫ, ᱯᱷᱩᱯᱲᱟᱹ ᱚᱢᱚᱱ᱾ ᱩᱵ, ᱫᱩᱞ᱾ ᱩᱵ, ᱵᱚᱦᱚᱜ ᱩᱵ᱾ ᱩᱨᱤᱡ, ᱰᱟᱝᱨᱟ᱾ ᱩᱨᱤᱡ, ᱟᱸᱰᱨᱟ᱾ ᱛᱟᱞᱮ, ᱛᱟᱞᱮ ᱫᱟᱨᱮ᱾ ᱛᱟᱞᱮ, ᱟᱞᱮᱭᱟᱜ᱾ ᱛᱤᱠᱤᱱ, ᱛᱤᱠᱤᱱ ᱵᱮᱲᱟ᱾ ᱛᱤᱠᱤᱱ, ᱵᱟᱱᱟᱨ ᱛᱤ᱾ ᱛᱤᱠᱤᱱ, ᱟᱹᱠᱤᱱ᱾ ᱛᱤᱞᱤ, ᱥᱤ ᱦᱚᱯᱚᱱ᱾ ᱛᱤᱞᱤ, ᱡᱩᱴᱤ ᱡᱟᱜ᱾ ᱛᱩᱯᱩᱫ, ᱢᱮᱫᱦᱟ ᱯᱩᱥᱨᱤ᱾ ᱛᱩᱯᱩᱫ, ᱛᱟᱯᱟᱢ᱾ ᱛᱩᱫ, ᱛᱩᱫ ᱪᱮᱬᱮ᱾ ᱛᱩᱫ, ᱨᱮᱦᱮᱫ ᱢᱮᱥᱟ ᱚᱪᱚᱜ᱾ ᱛᱷᱟᱱ, ᱯᱩᱸᱰ ᱞᱩᱜᱽᱲᱤ᱾ ᱛᱷᱟᱱ, ᱴᱷᱟᱶ᱾ ᱠᱟᱹᱥᱤ, ᱢᱮᱨᱚᱢ ᱠᱟᱹᱥᱤ᱾ ᱠᱟᱹᱥᱤ, ᱯᱩᱸᱰ ᱵᱟᱦᱟ ᱛᱟᱥᱟᱫ᱾ ᱠᱟᱰᱟ, ᱠᱟᱰᱟ ᱡᱟᱱᱣᱟ᱾ ᱠᱟᱰᱟ, ᱴᱷᱤᱴᱬᱟᱹᱜ ᱟᱨ ᱛᱤ ᱛᱮ ᱛᱟᱲᱟᱢ᱾ ᱠᱩᱞ, ᱵᱷᱮᱡᱟ, ᱠᱩᱞ, ᱡᱟᱴᱟ ᱠᱩᱞ᱾ ᱥᱟᱯᱟᱵ, ᱥᱟᱢᱟᱱ ᱠᱚ, ᱥᱟᱯᱟᱵ, ᱛᱤ ᱛᱤ ᱥᱟᱵᱚᱜ᱾ ᱥᱟᱹᱨᱫᱤ, ᱢᱤᱫ ᱢᱟᱦᱟ, ᱥᱟᱹᱨᱫᱤ, ᱵᱟᱹᱲᱛᱤ ᱠᱟᱹᱢᱤ ᱚᱠᱛᱚ᱾ ᱥᱟᱭ, ᱮᱞᱮᱞ 100, ᱥᱟᱭ, ᱪᱟᱵᱟ᱾ ᱥᱤ, ᱩᱵ ᱛᱤᱡᱩ, ᱥᱤ, ᱱᱟᱦᱮᱞ ᱛᱮ ᱚᱛ ᱯᱟᱲᱟᱜ᱾ ᱥᱤᱧ, ᱥᱤᱧ ᱫᱟᱨᱮ, ᱥᱤᱧ, ᱫᱤᱱ ᱵᱮᱲᱟ, ᱥᱤᱧ, ᱥᱤᱞᱯᱤᱧ ᱵᱚᱸᱫᱽ᱾ ᱥᱮᱨᱢᱟ, ᱨᱟᱦᱞᱟ ᱨᱤᱢᱤᱞ, ᱥᱮᱨᱢᱟ, ᱵᱚᱪᱷᱚᱨ᱾ ᱪᱟᱞ, ᱮᱢ ᱪᱟᱞ, ᱪᱟᱞ, ᱚᱲᱟᱜ ᱪᱟᱞ᱾ ᱜᱚᱴᱟ, ᱥᱟᱱᱟᱢ ᱯᱟᱲᱟ, ᱜᱚᱴᱟ, ᱴᱷᱟᱹᱣᱠᱟᱹᱭ᱾ ᱡᱚᱡᱚᱢ, ᱮᱛᱚᱢ, ᱡᱚᱡᱚᱢ, ᱡᱚᱢ ᱨᱮᱭᱟᱜ᱾ ᱜᱤᱛᱤᱞ, ᱵᱟᱹᱞᱤ, ᱜᱤᱛᱤᱞ, ᱵᱟᱹᱴᱤ ᱞᱚᱴᱟ ᱟᱹᱨᱩᱵ᱾ ᱡᱟᱢᱵᱮ, ᱡᱟᱢᱵᱮ ᱰᱟᱴᱟ, ᱡᱟᱢᱵᱮ, ᱡᱮᱢᱵᱮᱫ᱾ ᱯᱮᱴᱮᱡ, ᱦᱩᱲᱩ ᱯᱮᱴᱮᱡ, ᱯᱮᱴᱮᱡ, ᱰᱟᱹᱨ ᱨᱟᱹᱯᱩᱫ᱾ ᱡᱩᱛ, ᱵᱮᱱᱟᱣ, ᱡᱩᱛ, ᱜᱟᱱᱚᱜ ᱞᱮᱠᱟ᱾ ᱡᱷᱚᱲᱟ, ᱞᱟᱜᱟ, ᱡᱷᱚᱲᱟ, ᱡᱚᱵᱽᱨᱟ ᱜᱤᱰᱤᱭᱟᱜ᱾ ᱦᱚᱭ, ᱦᱚᱭ ᱦᱤᱸᱥᱤᱫ, ᱦᱚᱭ, ᱦᱮᱸ ᱨᱮᱭᱟᱜ᱾ ᱫᱟᱹᱵᱤ, ᱛᱟᱨᱮᱱ, ᱫᱟᱹᱵᱤ, ᱠᱷᱚᱡᱽ᱾ ᱫᱷᱟᱹᱨᱛᱤ, ᱫᱩᱱᱤᱭᱟᱹ, ᱫᱷᱟᱹᱨᱛᱤ, ᱞᱩᱱ ᱤᱫᱤ᱾ ᱫᱷᱟᱲᱟ, ᱡᱟᱸᱜᱟ ᱫᱷᱟᱲᱟ, ᱫᱷᱟᱲᱟ, ᱥᱮᱸᱫᱽᱨᱟ᱾ ᱫᱷᱩᱵᱤ, ᱫᱷᱩᱵᱤ ᱛᱟᱥᱟᱫ, ᱫᱷᱩᱵᱤ, ᱞᱩᱜᱽᱲᱤ ᱥᱟᱯᱷᱟ ᱠᱚ᱾ ᱰᱟᱸᱰᱚᱢ, ᱥᱟᱯᱟᱵ ᱰᱟᱹᱱᱴᱤᱡ, ᱰᱟᱸᱰᱚᱢ, ᱡᱩᱨᱤᱢᱟᱱᱟ᱾ ᱵᱟᱹᱭ, ᱟᱞᱚ, ᱵᱟᱹᱭ, ᱞᱟᱵᱟᱫᱷᱤᱭᱟᱹᱣ᱾ ᱵᱟᱲᱮ, ᱵᱟᱲᱮ ᱫᱟᱨᱮ, ᱵᱟᱲᱮ, ᱥᱩᱢᱩᱝ᱾ ᱵᱤᱞᱤ, ᱯᱤᱴᱷᱟᱹᱣᱲᱤ, ᱵᱤᱞᱤ, ᱡᱚ ᱵᱤᱞᱤ᱾ ᱵᱤᱨ, ᱵᱤᱨ ᱵᱷᱟᱱᱴᱟ, ᱵᱤᱨ, ᱫᱟᱨᱮ ᱜᱟᱡᱟᱲ᱾ ᱨᱚ, ᱚᱲᱟᱜ ᱨᱮ ᱩᱰᱟᱹᱜ ᱠᱚ, ᱨᱚ, ᱡᱷᱟᱨᱠᱟᱣ᱾ ᱨᱚᱜ, ᱥᱤᱞᱟᱹᱭ, ᱨᱚᱜ, ᱦᱩᱴᱤᱡ᱾ ᱨᱚᱞ, ᱨᱚᱞ ᱫᱟᱨᱮ, ᱨᱚᱞ, ᱥᱮᱸᱜᱮᱞ ᱠᱷᱚᱱ ᱚᱣᱟᱨ᱾ ᱨᱤᱴᱷᱟᱹ, ᱨᱤᱴᱷᱟᱹ ᱫᱟᱨᱮ, ᱨᱤᱴᱷᱟᱹ, ᱡᱮᱴᱮ᱾ ᱦᱟᱴ, ᱢᱤᱫ ᱫᱟᱨᱮ, ᱦᱟᱴ, ᱠᱤᱨᱤᱧ ᱟᱹᱠᱷᱨᱤᱧ ᱴᱷᱟᱶ᱾ ᱦᱮᱡ, ᱥᱟᱠᱟᱢ ᱦᱮᱡ, ᱦᱮᱡ, ᱦᱤᱡᱩᱜ᱾